ᱛᱚ ᱚᱱᱠᱟ ᱜᱮ ᱟᱵᱚ ᱯᱟᱹᱨᱥᱤ ᱡᱤᱛᱠᱟᱹᱨ ᱨᱮ ᱥᱟᱞᱠᱷᱟᱱ ᱢᱩᱨᱢᱩᱣᱟᱜ ᱤᱛᱤᱦᱟᱥ ᱥᱮ ᱱᱩᱭ ᱠᱟᱹᱴᱤᱡ ᱵᱚᱱ ᱵᱟᱰᱟᱭ ᱧᱚᱜ ᱠᱟᱭ ᱞᱟᱹᱜᱤᱫ ᱟᱵᱚᱨᱮᱱ ᱜᱚᱢᱠᱮ᱾ 1980 ᱥᱟᱞ ᱠᱷᱚᱱ ᱱᱤᱛ ᱫᱷᱟᱹᱵᱤᱡ ᱦᱚᱸ ᱢᱤᱫ ᱞᱮᱛᱟᱲ ᱜᱮ ᱟᱵᱚᱣᱟᱜ ᱥᱚᱢᱟᱡᱽ ᱞᱟᱹᱜᱤᱫ ᱛᱮ ᱯᱩᱨᱟᱹ ᱟᱛᱛᱚ ᱵᱚᱞᱤᱫᱟᱱ ᱥᱩᱫᱷᱟᱹᱭ ᱮᱢ ᱩᱛᱟᱹᱨ ᱮᱫᱟ᱾ ᱟᱨᱮ ᱡᱤᱛᱠᱟᱹᱨ, ᱟᱨᱮ ᱡᱤᱛᱠᱟᱹᱨᱟᱜ ᱵᱚᱱᱟ᱾ ᱪᱮᱫ ᱮ ᱡᱤᱛᱠᱟᱹᱨᱟᱜ ᱵᱚᱱᱟ? 22 ᱰᱤᱥᱮᱢᱵᱚᱨ 2003 ᱨᱮ ᱥᱟᱱᱛᱟᱞᱤ ᱵᱷᱟᱥᱟ ᱟᱵᱚ ᱡᱤᱛᱠᱟᱹᱨ᱾ 22 ᱰᱤᱥᱮᱢᱵᱚᱨ 2003 ᱨᱮ ᱥᱟᱱᱛᱟᱞᱤ ᱵᱷᱟᱥᱟ ᱟᱵᱚ ᱡᱤᱛᱠᱟᱹᱨᱟᱜ ᱵᱚᱱᱟ᱾ ᱜᱚᱝᱜᱟᱨᱟᱢᱯᱩᱨ ᱵᱞᱚᱠ ᱨᱮ ᱡᱩᱫᱤ ᱵᱮᱱᱟᱣ ᱠᱟᱛᱷᱟ, ᱩᱱᱤ ᱫᱚ ᱜᱚᱝᱜᱟᱨᱟᱢᱯᱩᱨ ᱵᱞᱚᱠ ᱢᱚᱛᱚ ᱨᱮᱱᱟᱜ ᱩᱭᱦᱟᱹᱨ ᱟᱨ ᱪᱤᱱᱛᱟᱹ ᱵᱷᱟᱵᱽᱱᱟ ᱠᱟᱱ ᱛᱟᱭᱟ᱾ ᱵᱟᱹᱠᱤ ᱨᱟᱡᱽ ᱨᱮ, ᱵᱟᱹᱠᱤ ᱫᱤᱥᱚᱢ ᱨᱮ ᱟᱹᱫᱤᱵᱟᱹᱥᱤ ᱠᱚ ᱜᱩᱡᱩᱜ ᱠᱟᱱᱟ, ᱟᱫᱚᱜ ᱠᱟᱱᱟ ᱠᱚ, ᱥᱮᱠᱚ ᱫᱟᱹᱲ ᱫᱟ, ᱥᱮᱠᱚ ᱞᱟᱜᱟᱭᱮᱫ ᱠᱚᱣᱟ, ᱠᱳᱭ ᱱᱚᱣᱟ ᱨᱮ ᱠᱳᱭ ᱪᱤᱱᱛᱟᱹ ᱵᱷᱟᱵᱽᱱᱟ ᱵᱟᱹᱱᱩᱜ ᱛᱟᱠᱚᱣᱟ᱾ ᱟᱨ ᱚᱱᱟ ᱪᱤᱱᱛᱟᱹ ᱵᱷᱟᱵᱽᱱᱟ ᱫᱚ ᱚᱠᱚᱭᱟᱜ ᱢᱮᱱᱟᱜᱼᱟ? ᱚᱱᱟ ᱪᱤᱱᱛᱟᱹ ᱵᱷᱟᱵᱽᱱᱟ ᱫᱚ ᱦᱩᱭᱩᱜ ᱠᱟᱱᱟ ᱟᱵᱚᱭᱤᱡ ᱯᱟᱹᱨᱥᱤ ᱡᱤᱛᱠᱟᱹᱨᱤᱭᱟᱹ ᱡᱤᱣᱮᱫ ᱵᱚᱸᱜᱟ ᱥᱟᱞᱠᱷᱟᱱ ᱢᱩᱨᱢᱩᱣᱟᱜ ᱩᱭᱦᱟᱹᱨ᱾ ᱚᱱᱟ ᱞᱮᱠᱟᱛᱮ ᱵᱟᱨᱭᱟ ᱠᱟᱛᱷᱟᱭ ᱞᱟᱹᱭ ᱞᱮᱫᱟ, ᱢᱤᱫᱴᱮᱡ ᱢᱟᱠᱨᱳ ᱞᱮᱵᱮᱞ ᱟᱨ ᱢᱤᱫᱴᱮᱡ ᱢᱟᱭᱠᱨᱳ ᱞᱮᱵᱮᱞ᱾ ᱛᱚ ᱟᱹᱰᱤ ᱜᱟᱱ ᱫᱚ ᱢᱟᱭᱠᱨᱳ ᱞᱮᱵᱮᱞ ᱨᱮᱱᱟᱜ ᱠᱚ ᱠᱟᱹᱢᱤ ᱠᱟᱱᱟ, ᱟᱨ ᱟᱵᱚ ᱠᱚᱫᱚ ᱟᱹᱰᱤ ᱢᱟᱨᱟᱝ ᱢᱟᱠᱨᱳ ᱞᱮᱵᱮᱞ ᱠᱚᱨᱮᱱᱟᱜ ᱵᱚᱱ ᱠᱟᱹᱢᱤ ᱠᱟᱱᱟ, ᱢᱟᱱᱮ ᱟᱹᱰᱤ ᱢᱟᱨᱟᱝ ᱪᱤᱱᱛᱟᱹ ᱵᱷᱟᱵᱽᱱᱟ, ᱢᱟᱨᱟᱝ ᱪᱤᱱᱛᱟᱹ ᱵᱷᱟᱵᱽᱱᱟ ᱥᱮ ᱢᱟᱨᱟᱝ ᱩᱭᱦᱟᱹᱨ ᱠᱟᱛᱮ ᱟᱵᱚ ᱫᱚ ᱢᱮᱱᱟᱜ ᱵᱚᱱᱟ, ᱟᱨ ᱢᱟᱨᱟᱝ ᱡᱩᱢᱤᱫ ᱨᱮ ᱟᱵᱚ ᱫᱚ ᱢᱮᱱᱟᱜ ᱵᱚᱱᱟ᱾ ᱟᱨ ᱱᱚᱣᱟ ᱠᱩᱠᱢᱩ ᱫᱚ ᱡᱮᱭᱥᱮ ᱟᱵᱚ ᱠᱚ ᱛᱟᱞᱟᱨᱮ, ᱟᱯᱮ ᱯᱮ ᱧᱮᱞ ᱠᱟᱜ ᱜᱮᱭᱟ, ᱵᱷᱟᱨᱚᱛ ᱫᱤᱥᱚᱢ ᱛᱟᱞᱟᱨᱮ ᱱᱩᱠᱩ ᱟᱨᱮᱥᱮᱥ, ᱱᱩᱠᱩ ᱟᱨᱮᱥᱮᱥ ᱫᱚ ᱟᱹᱰᱤ ᱫᱤᱱ ᱢᱟᱲᱟᱝ ᱨᱮ ᱟᱠᱚ ᱠᱚ ᱵᱮᱱᱟᱣ ᱞᱮᱱᱟ᱾ ᱟᱨ ᱱᱩᱠᱩᱣᱟᱜ ᱩᱭᱦᱟᱹᱨ, ᱢᱟᱨᱟᱝ ᱩᱭᱦᱟᱹᱨ ᱜᱮ ᱛᱟᱦᱮᱸ ᱠᱟᱱᱟ ᱡᱮ ᱱᱤᱭᱟᱹ ᱫᱤᱥᱚᱢ, ᱵᱷᱟᱨᱚᱛ ᱫᱤᱥᱚᱢ ᱫᱚ ᱦᱤᱱᱫᱩ ᱨᱟᱥᱴᱨᱚ ᱵᱚᱱ ᱵᱮᱱᱟᱣᱟ᱾ ᱟᱫᱚ ᱟᱹᱰᱤ ᱢᱟᱨᱟᱝ ᱩᱭᱦᱟᱹᱨ ᱟᱨ ᱪᱤᱱᱛᱟᱹ ᱵᱷᱟᱵᱽᱱᱟ ᱠᱟᱱ ᱛᱟᱠᱚᱣᱟ ᱡᱮ ᱡᱟᱦᱟᱸ ᱞᱮᱠᱟ ᱛᱮᱜᱮ ᱦᱳᱠ ᱱᱚᱣᱟ ᱵᱷᱟᱨᱚᱛ ᱫᱤᱥᱚᱢ ᱫᱚ ᱟᱵᱚ ᱦᱤᱱᱫᱩ ᱨᱟᱥᱴᱨᱚ ᱵᱚᱱ ᱵᱮᱱᱟᱣ ᱢᱟ᱾ ᱱᱚᱣᱟ ᱫᱚ ᱱᱩᱠᱩ ᱟᱨᱮᱥᱮᱥ ᱵᱟᱯᱲᱮ ᱠᱚᱣᱟᱜ ᱩᱭᱦᱟᱹᱨ ᱠᱟᱱᱟ᱾ ᱟᱨ ᱱᱚᱣᱟ ᱫᱚ ᱱᱤᱛ ᱨᱮᱱᱟᱜ ᱩᱭᱦᱟᱹᱨ ᱫᱚ ᱵᱟᱝ ᱠᱟᱱᱟ, ᱱᱚᱣᱟ ᱫᱚ ᱡᱩᱜᱽ ᱡᱩᱜᱽ ᱠᱷᱚᱱ ᱠᱚ ᱩᱭᱦᱟᱹᱨ ᱟᱹᱜᱩ ᱞᱮᱫᱟ ᱡᱮ ᱟᱵᱚ ᱢᱤᱫ ᱫᱤᱱ ᱱᱤᱭᱟᱹ ᱵᱷᱟᱨᱚᱛ ᱫᱤᱥᱚᱢ ᱫᱚ ᱟᱵᱚᱣᱟᱜ ᱠᱟᱵᱽᱡᱟ ᱨᱮᱵᱚᱱ ᱦᱩᱭᱩᱜᱼᱟ᱾ ᱱᱚᱣᱟ ᱠᱚ ᱩᱭᱦᱟᱹᱨ, ᱱᱚᱣᱟ ᱠᱚ ᱠᱟᱹᱢᱤ ᱛᱮᱫᱚ ᱢᱤᱫ ᱫᱤᱱ ᱨᱮᱫᱚ ᱵᱟᱝ ᱥᱟᱠᱥᱮᱥᱚᱜᱼᱟ᱾ ᱛᱚ ᱮᱴᱟᱜ ᱮᱴᱟᱜ ᱥᱚᱝᱜᱚᱴᱷᱚᱱ ᱠᱚᱫᱚ ᱱᱚᱝᱠᱟᱱᱟᱜ ᱩᱭᱦᱟᱹᱨ ᱨᱮ ᱢᱮᱱᱟᱜ ᱠᱚᱣᱟ ᱡᱮ ᱱᱤᱛᱚᱜ ᱜᱤᱧ ᱠᱟᱹᱢᱤ ᱜᱚᱫ ᱠᱟᱜ, ᱱᱤᱛᱚᱜ ᱜᱤᱧ ᱥᱟᱠᱥᱮᱥ ᱜᱚᱫ ᱠᱟᱜ᱾ ᱚᱱᱟ ᱞᱮᱠᱟᱛᱮ ᱠᱟᱹᱴᱤᱡ ᱠᱟᱹᱴᱤᱡ ᱩᱭᱦᱟᱹᱨ ᱨᱮ ᱢᱮᱱᱟᱜ ᱠᱚᱣᱟ, ᱠᱟᱹᱴᱤᱡ ᱠᱟᱹᱴᱤᱡ ᱥᱚᱢᱚᱥᱥᱟ ᱨᱮ ᱡᱚᱲᱟᱣ ᱠᱟᱛᱮ ᱢᱮᱱᱟᱜ ᱠᱚᱣᱟ, ᱠᱟᱹᱴᱤᱡ ᱠᱟᱹᱴᱤᱡ ᱥᱚᱢᱚᱥᱥᱟ ᱨᱮ᱾ ᱡᱮ ᱚᱱᱟ ᱪᱮᱛᱟᱱ ᱨᱮᱜᱮ ᱩᱱᱤ ᱫᱚ ᱢᱮᱱᱟᱭᱟ, ᱢᱮᱱᱠᱷᱟᱱ ᱚᱱᱟ ᱠᱷᱚᱱ ᱞᱟᱹᱴᱩ ᱞᱟᱹᱴᱩ ᱥᱚᱢᱚᱥᱥᱟ ᱢᱮᱱᱟᱜᱼᱟ᱾ ᱡᱮᱭᱥᱮ ᱟᱵᱚ ᱟᱹᱰᱤ ᱡᱟᱭᱜᱟ ᱨᱮ ᱦᱟᱥᱟ ᱨᱮᱱᱟᱜ ᱞᱟᱹᱲᱦᱟᱹᱭ ᱛᱟᱯᱟᱢ ᱪᱟᱞᱟᱜ ᱠᱟᱱᱟ, ᱪᱟᱞᱟᱜ ᱠᱟᱱ ᱜᱮᱭᱟ, ᱪᱟᱞᱟᱜ ᱞᱟᱹᱠᱛᱤ ᱠᱟᱱᱟ, ᱩᱭᱦᱟᱹᱨ ᱞᱟᱹᱠᱛᱤ ᱠᱟᱱᱟ᱾ ᱢᱮᱱᱠᱷᱟᱱ ᱚᱱᱟ ᱢᱟᱲᱟᱝ ᱨᱮ ᱟᱵᱚ ᱩᱭᱦᱟᱹᱨ ᱡᱟᱹᱨᱩᱲ ᱠᱟᱱᱟ ᱡᱮ ᱡᱟᱦᱟᱸ ᱦᱟᱥᱟ ᱢᱮᱱᱟᱜᱼᱟ, ᱚᱱᱟ ᱫᱚ ᱠᱟᱹᱱᱩᱱ ᱢᱚᱛᱟᱵᱮᱠ ᱛᱮᱜᱮ ᱛᱚ ᱢᱮᱱᱟᱜᱼᱟ, ᱦᱮᱸ ᱥᱮ ᱵᱟᱝ? ᱡᱟᱦᱟᱸ ᱦᱟᱥᱟ ᱢᱮᱱᱟᱜᱼᱟ, ᱚᱱᱟ ᱫᱚ ᱠᱟᱹᱱᱩᱱ ᱢᱚᱛᱟᱵᱮᱠ ᱛᱮᱜᱮ ᱛᱚ ᱢᱮᱱᱟᱜᱼᱟ᱾ ᱡᱩᱫᱤ ᱵᱷᱟᱨᱚᱛ ᱨᱮᱱᱟᱜ ᱥᱚᱝᱵᱤᱫᱷᱟᱱ ᱞᱮᱠᱟᱛᱮ ᱡᱩᱫᱤ ᱠᱟᱹᱱᱩᱱ ᱜᱮ ᱵᱟᱝ ᱛᱟᱦᱮᱱᱟ, ᱦᱟᱥᱟ ᱵᱟᱧᱪᱟᱣ ᱨᱮᱱᱟᱜ ᱠᱟᱹᱱᱩᱱ ᱜᱮ ᱡᱩᱫᱤ ᱵᱟᱝ ᱛᱟᱦᱮᱱᱟ, ᱮᱱᱠᱷᱟᱱ ᱚᱱᱟ ᱦᱟᱥᱟ ᱫᱚ ᱪᱮᱫᱟᱜ ᱜᱚᱴᱟ ᱴᱟᱺᱰᱤ ᱨᱮᱡ ᱯᱩᱴᱩᱨ ᱪᱟᱵᱟ ᱢᱮᱭᱟ? ᱛᱟᱦᱞᱮ ᱢᱟᱲᱟᱝ ᱨᱮ ᱟᱢᱟᱜ ᱚᱠᱟᱴᱟᱜ ᱵᱟᱧᱪᱟᱣ ᱡᱟᱹᱨᱩᱲ? ᱢᱟᱲᱟᱝ ᱨᱮᱫᱚ ᱟᱢᱟᱜ ᱫᱚ ᱠᱟᱹᱱᱩᱱ ᱵᱟᱧᱪᱟᱣ ᱡᱟᱹᱨᱩᱲ᱾ ᱡᱮ ᱦᱟᱥᱟ ᱨᱮᱱᱟᱜ ᱠᱟᱹᱱᱩᱱ, ᱚᱱᱟ ᱫᱚ ᱪᱮᱫ ᱠᱟᱱᱟ? ᱚᱱᱟ ᱫᱚ ᱡᱮᱨᱚᱠᱚᱢ ᱟᱵᱚ ᱠᱚ ᱛᱟᱞᱟᱨᱮ ᱱᱚᱜᱼᱚᱭ CNPT act, Santal ᱯᱟᱨᱜᱟᱱᱟ ᱴᱮᱱᱮᱱᱥᱤ ᱠᱟᱹᱱᱩᱱ, ᱪᱷᱳᱴᱳ ᱱᱟᱜᱽᱯᱩᱨ ᱴᱮᱱᱮᱱᱥᱤ ᱠᱟᱹᱱᱩᱱ, ᱱᱚᱣᱟ ᱫᱚ ᱠᱟᱹᱱᱩᱱ ᱠᱟᱱᱟ᱾ ᱚᱱᱟ ᱞᱟᱹᱜᱤᱫ ᱛᱮ ᱟᱵᱚ ᱫᱚ ᱦᱟᱥᱟ, ᱵᱷᱟᱥᱟ, ᱡᱟᱹᱛᱤ, ᱫᱷᱚᱨᱚᱢ, ᱢᱟᱱ, ᱥᱚᱱᱢᱟᱱ, ᱤᱡᱽᱡᱚᱛ, ᱟᱵᱟᱫᱤ ᱨᱮᱱᱟᱜ ᱠᱟᱛᱷᱟ ᱵᱚᱱ ᱞᱟᱹᱭ᱾ ᱛᱚ ᱦᱟᱥᱟ ᱢᱟᱱᱮ ᱫᱚ ᱡᱟᱦᱟᱸᱭ ᱱᱩᱭ ᱢᱤᱫ ᱦᱚᱲ ᱠᱚ ᱨᱮᱡ ᱜᱚᱫ ᱠᱮᱫᱮᱭᱟ, ᱚᱠᱚᱨ ᱫᱟᱹᱲ ᱤᱫᱤ ᱜᱚᱫ ᱠᱮᱫᱟ ᱵᱚᱱ, ᱪᱮᱫᱟᱜ ᱵᱟᱵᱚᱱ ᱵᱟᱧᱪᱟᱣ ᱫᱟᱲᱮ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱦᱮᱸ, ᱩᱱᱤ ᱦᱚᱸᱵᱚᱱ ᱵᱟᱧᱪᱟᱣᱮᱭᱟ, ᱚᱱᱟ ᱠᱟᱛᱷᱟ ᱫᱚ ᱵᱟᱝ ᱠᱟᱱᱟ ᱡᱮ ᱩᱱᱤ ᱵᱟᱵᱚᱱ ᱵᱟᱧᱪᱟᱣᱮᱭᱟ, ᱚᱱᱟ ᱫᱚ ᱵᱟᱝ ᱠᱟᱱᱟ᱾ ᱢᱮᱱᱠᱷᱟᱱ ᱚᱱᱟ ᱢᱚᱛᱟᱵᱮᱠ ᱛᱮ ᱚᱱᱟ ᱦᱟᱥᱟ ᱫᱚ ᱚᱠᱟ ᱠᱷᱚᱱ ᱢᱮᱱᱟᱜᱼᱟ? ᱚᱱᱟ ᱦᱟᱥᱟ ᱫᱚ ᱚᱠᱟ ᱠᱷᱚᱱ, ᱪᱮᱫ ᱠᱚ ᱢᱮᱛᱟᱜ ᱠᱟᱱᱟ, ᱠᱟᱹᱱᱩᱱ ᱵᱮᱱᱟᱣ ᱮᱱᱟ? ᱡᱟᱦᱟᱸ ᱠᱟᱹᱱᱩᱱ ᱫᱚ ᱚᱱᱟ ᱦᱟᱥᱟᱭ ᱟᱴᱠᱟᱣ ᱫᱟᱲᱮᱭᱟᱜᱼᱟ, ᱚᱱᱟ ᱠᱟᱹᱱᱩᱱ ᱜᱮ ᱡᱩᱫᱤ ᱨᱟᱹᱯᱩᱫ ᱠᱮᱫ ᱛᱟᱢᱟ, ᱚᱱᱟ ᱠᱟᱹᱱᱩᱱ ᱜᱮ ᱡᱩᱫᱤ ᱪᱟᱵᱟ ᱠᱮᱫ ᱛᱟᱢᱟ, ᱮᱱᱠᱷᱟᱱ ᱢᱟ ᱜᱚᱴᱟ ᱫᱤᱥᱚᱢ ᱮ ᱨᱮᱡ ᱢᱮᱭᱟ᱾ ᱛᱚ ᱚᱱᱟᱜᱮ ᱟᱵᱚ ᱫᱚᱵᱚᱱ ᱞᱟᱹᱭᱫᱟ ᱦᱟᱥᱟ ᱠᱟᱹᱱᱩᱱ, ᱦᱟᱥᱟ ᱵᱚᱱ ᱵᱟᱧᱪᱟᱣ, ᱢᱟᱱᱮ ᱦᱟᱥᱟ ᱨᱮᱱᱟᱜ ᱠᱟᱹᱱᱩᱱ ᱟᱵᱚ ᱵᱟᱧᱪᱟᱣ ᱛᱮᱜᱮ ᱦᱩᱭᱩᱜ ᱛᱟᱵᱚᱱᱟ᱾ ᱛᱚ ᱚᱱᱟ ᱞᱮᱠᱟᱛᱮ ᱟᱵᱚ ᱵᱚᱱ ᱩᱭᱦᱟᱹᱨ ᱢᱟ, ᱮᱴᱟᱜ ᱥᱚᱝᱜᱚᱴᱷᱚᱱ ᱟᱨ ᱟᱵᱚ ᱨᱮ ᱛᱚᱯᱷᱟᱛ ᱫᱚ ᱪᱮᱫ ᱠᱟᱱᱟ? ᱛᱚ ᱟᱵᱚ ᱫᱚᱵᱚᱱ ᱩᱭᱦᱟᱹᱨ ᱫᱟ ᱯᱩᱨᱟᱹ ᱫᱷᱟᱹᱨᱛᱤ ᱡᱟᱠᱟᱛ ᱨᱮᱱ ᱟᱹᱫᱤᱵᱟᱹᱥᱤ ᱢᱤᱫᱴᱮᱡ ᱪᱷᱟᱛᱟ ᱩᱢᱩᱞ ᱨᱮᱵᱚᱱ ᱦᱤᱡᱩᱜ ᱢᱟ᱾ ᱯᱩᱨᱟᱹ ᱫᱷᱟᱹᱨᱛᱤ ᱡᱟᱠᱟᱛ ᱨᱮᱱ ᱟᱹᱫᱤᱵᱟᱹᱥᱤ ᱢᱤᱫᱴᱮᱡ ᱪᱷᱟᱛᱟ ᱩᱢᱩᱞ ᱨᱮᱵᱚᱱ ᱦᱤᱡᱩᱜ ᱢᱟ᱾ ᱟᱨ ᱟᱹᱰᱤ ᱜᱟᱱ ᱫᱚᱠᱚ ᱡᱟᱦᱟᱸ ᱥᱚᱝᱜᱚᱴᱷᱚᱱ ᱠᱚ ᱵᱮᱱᱟᱣ ᱟᱠᱟᱫᱟ, ᱩᱱᱠᱩ ᱫᱚᱠᱚ ᱩᱭᱦᱟᱹᱨ ᱫᱟ, ᱟᱫᱷᱚᱢ ᱫᱚ ᱠᱚ ᱞᱟᱹᱭ ᱫᱟ, ᱟᱞᱮ ᱫᱚ ᱥᱟᱱᱛᱟᱲ ᱢᱚᱛᱚ ᱜᱮ᱾ ᱟᱞᱮ ᱥᱟᱱᱛᱟᱲ ᱢᱚᱛᱚ ᱞᱮ ᱡᱩᱢᱤᱫ ᱞᱮᱱᱠᱷᱟᱱ ᱡᱚᱛᱚ ᱞᱮ ᱡᱤᱛᱠᱟᱹᱨ ᱫᱟᱲᱮᱭᱟᱜᱼᱟ᱾ ᱟᱞᱮ ᱟᱹᱛᱩ ᱨᱮᱞᱮ ᱡᱩᱢᱤᱫ ᱞᱮᱱᱠᱷᱟᱱ ᱡᱚᱛᱚ ᱢᱟᱞᱫᱟ ᱡᱤᱞᱟᱹ ᱥᱮ ᱮᱠᱫᱚᱢ ᱯᱚᱥᱪᱤᱢ ᱵᱚᱝᱜᱚ ᱨᱮᱞᱮ ᱡᱤᱛᱟᱹᱣ ᱜᱚᱫ ᱠᱟᱜᱼᱟ᱾ ᱡᱤᱛᱟᱹᱣ ᱫᱟᱲᱮᱭᱟᱜᱼᱟ ᱵᱚᱱ? ᱥᱚᱢᱵᱷᱚᱵ ᱵᱟᱝ? ᱛᱟᱦᱞᱮ ᱱᱚᱣᱟ ᱞᱟᱹᱜᱤᱫ ᱪᱮᱫ ᱪᱤᱠᱟ ᱞᱟᱹᱠᱛᱤ ᱠᱟᱱᱟ? ᱪᱮᱫ ᱪᱤᱠᱟ ᱞᱟᱹᱠᱛᱤ ᱠᱟᱱᱟ? ᱛᱟᱦᱞᱮ ᱱᱚᱣᱟ ᱞᱟᱹᱜᱤᱫ ᱫᱚ ᱟᱵᱚ ᱠᱚ ᱛᱟᱞᱟᱨᱮ ᱢᱟᱨᱟᱝ ᱩᱭᱦᱟᱹᱨ ᱞᱟᱹᱠᱛᱤ ᱠᱟᱱᱟ, ᱞᱟᱹᱴᱩ ᱡᱩᱢᱤᱫ ᱞᱟᱹᱠᱛᱤ ᱠᱟᱱᱟ᱾ ᱟᱨ ᱞᱟᱹᱴᱩ ᱡᱩᱢᱤᱫ ᱡᱩᱫᱤᱢ ᱠᱚᱨᱟᱣ ᱫᱟᱲᱮᱭᱟᱜᱼᱟ, ᱮᱱᱠᱷᱟᱱ ᱟᱢ ᱡᱟᱦᱟᱸ ᱜᱮᱢ ᱢᱮᱱᱟ, ᱚᱱᱟ ᱜᱮᱢ ᱡᱤᱛᱠᱟᱹᱨ ᱫᱟᱲᱮᱭᱟᱜᱼᱟ᱾ ᱦᱮᱸ ᱥᱮ ᱵᱟᱝ? ᱡᱮᱭᱥᱮ ᱵᱟᱵᱲᱮ ᱠᱚ ᱛᱟᱞᱟᱨᱮ ᱛᱮᱦᱮᱧ ᱱᱩᱠᱩ RSS ᱠᱚ ᱛᱤᱱᱟᱹᱜ ᱫᱤᱱ ᱨᱮᱱᱟᱜ ᱠᱩᱠᱢᱩ ᱛᱟᱦᱮᱸ ᱠᱟᱱᱟ, ᱚᱱᱟ ᱵᱟᱵᱲᱮ ᱢᱚᱥᱡᱤᱫ ᱨᱟᱹᱯᱩᱫ ᱠᱟᱛᱮ ᱨᱟᱢ ᱢᱚᱱᱫᱤᱨ ᱵᱮᱱᱟᱣ ᱛᱮᱜᱮ ᱦᱩᱭᱩᱜᱼᱟ᱾ ᱦᱮᱸ ᱥᱮ ᱵᱟᱝ? ᱩᱱᱤ ᱥᱟᱹᱨᱤ ᱥᱮ ᱱᱟᱥᱮ ᱡᱟᱱᱟᱢᱮ ᱛᱟᱦᱮᱸ ᱞᱮᱱᱟ ᱥᱮ ᱵᱟᱭ ᱛᱟᱦᱮᱸ ᱞᱮᱱᱟ ᱵᱟᱵᱚᱱ ᱞᱟᱹᱭ ᱫᱟᱲᱮᱭᱟᱜᱼᱟ, ᱢᱮᱱᱠᱷᱟᱱ ᱟᱡᱚᱫᱤᱭᱟᱹ ᱨᱮ ᱫᱚᱠᱚ ᱡᱟᱱᱟᱢ ᱠᱮᱫ᱾ ᱛᱟᱦᱞᱮ ᱛᱤᱱᱟᱹᱜ ᱫᱤᱱ ᱨᱮᱱᱟᱜ ᱠᱩᱠᱢᱩ ᱛᱟᱦᱮᱸ ᱠᱟᱱ ᱛᱟᱠᱚᱣᱟ, ᱴᱷᱤᱠ ᱥᱮ ᱵᱟᱝ? ᱛᱚ ᱟᱵᱚᱣᱟᱜ ᱚᱱᱟ ᱠᱩᱠᱢᱩ ᱦᱚᱸ ᱟᱵᱚ ᱴᱷᱮᱱ ᱛᱟᱦᱮᱱ ᱡᱟᱹᱨᱩᱲ᱾ ᱟᱵᱚ ᱴᱷᱮᱱ ᱦᱚᱸ ᱚᱱᱠᱟᱱᱟᱜ ᱠᱩᱠᱢᱩ ᱛᱟᱦᱮᱱ ᱡᱟᱹᱨᱩᱲ᱾ ᱪᱮᱫ ᱠᱩᱠᱢᱩ? ᱡᱮ ᱱᱤᱭᱟᱹ ᱥᱚᱢᱟᱡᱽ ᱢᱟᱲᱟᱝ ᱜᱮ ᱟᱵᱚ ᱫᱚ ᱤᱯᱷᱮᱠᱴ ᱮ ᱮᱢ ᱟᱠᱟᱫᱼᱟ᱾ ᱥᱚᱢᱟᱡᱽ ᱨᱮᱜᱮ ᱟᱜᱷᱟᱛ ᱠᱟᱱ ᱛᱟᱵᱚᱱᱟ ᱟᱵᱚ ᱫᱚ᱾ ᱮᱵᱟᱨ ᱵᱟᱹᱠᱤ ᱪᱷᱟᱹᱛᱤᱠ ᱡᱟᱹᱛᱤ ᱥᱮ ᱮᱴᱟᱜ ᱥᱚᱢᱟᱡᱽ ᱨᱮᱱ ᱦᱚᱲ ᱫᱚ ᱩᱱᱠᱩ ᱫᱚ ᱥᱚᱢᱟᱡᱽ ᱨᱮᱱᱟᱜ ᱡᱩᱲᱩ, ᱵᱷᱟᱥᱟ ᱡᱩᱲᱩ, ᱦᱟᱥᱟ ᱡᱩᱲᱩ, ᱡᱟᱹᱛᱤ ᱡᱩᱲᱩ ᱥᱟᱱᱟᱢᱟᱜ ᱠᱚ ᱧᱟᱢ ᱟᱠᱟᱫᱟ᱾ ᱧᱟᱢ ᱟᱠᱟᱫᱟ ᱠᱚ ᱥᱮ ᱵᱟᱝ? ᱧᱟᱢ ᱟᱠᱟᱫᱟ ᱠᱚ᱾ ᱛᱚ ᱥᱟᱱᱟᱢᱟᱜ ᱡᱩᱫᱤ ᱧᱟᱢ ᱟᱠᱟᱫᱟ, ᱮᱱᱠᱷᱟᱱ ᱩᱱᱤ ᱫᱚ ᱢᱤᱢᱤᱫ ᱜᱚᱴᱮᱡ ᱴᱟᱨᱜᱮᱴ ᱠᱟᱛᱮ ᱞᱟᱹᱲᱦᱟᱹᱭᱟ, ᱤᱧ ᱫᱚ ᱛᱤᱦᱤᱧ ᱱᱤᱭᱟᱹᱴᱟᱜ ᱨᱮ ᱵᱤᱵᱟᱫ ᱤᱧ ᱯᱟᱭᱫᱟ ᱠᱚᱨᱟᱣᱟ, ᱱᱤᱭᱟᱹᱴᱟᱜ ᱨᱮ ᱡᱩᱫᱤ ᱤᱧ ᱵᱤᱵᱟᱫ ᱤᱧ ᱠᱚᱨᱟᱣ ᱦᱚᱴᱚ ᱠᱟᱜᱼᱟ, ᱮᱱᱠᱷᱟᱱ 10 ᱵᱚᱪᱷᱚᱨ ᱯᱚᱨ ᱚᱱᱟ ᱡᱟᱛᱮᱧ ᱡᱤᱛᱠᱟᱹᱨ ᱫᱟᱲᱮᱭᱟᱜᱼᱟ᱾ ᱟᱨ ᱚᱱᱟ ᱞᱮᱠᱟᱛᱮ ᱵᱤᱵᱟᱫ ᱠᱚ ᱠᱟᱱᱟ᱾ ᱩᱫᱟᱦᱚᱨᱚᱱ ᱞᱮᱠᱟᱛᱮ ᱵᱟᱝᱞᱟᱫᱮᱥ, ᱵᱟᱝᱞᱟᱫᱮᱥ ᱨᱮ ᱱᱩᱠᱩ ᱵᱤᱵᱟᱫ ᱠᱚ ᱠᱷᱲᱟ ᱠᱮᱫᱟ᱾ ᱱᱩᱠᱩᱣᱟᱜ ᱛᱤᱱᱟᱹᱜ ᱫᱤᱱ ᱨᱮᱱᱟᱜ ᱠᱩᱠᱢᱩ ᱛᱟᱦᱮᱸ ᱠᱟᱱ ᱛᱟᱠᱚᱣᱟ, ᱩᱭᱦᱟᱹᱨ ᱫᱟᱲᱮᱭᱟᱜ ᱠᱟᱱᱟ ᱯᱮ? ᱛᱤᱱᱟᱹᱜ ᱫᱤᱱ ᱨᱮᱱᱟᱜ ᱟᱥᱟ ᱟᱨ ᱠᱩᱠᱢᱩ ᱛᱟᱦᱮᱸ ᱠᱟᱱ ᱛᱟᱠᱚᱣᱟ? ᱡᱚᱠᱷᱚᱱ ᱵᱟᱝᱞᱟᱫᱮᱥ 72 ᱥᱮ 71 ᱥᱮ ᱱᱩᱠᱩ ᱚᱸᱰᱮ ᱞᱟᱹᱲᱦᱟᱹᱭ ᱥᱮ ᱡᱩᱫᱽᱫᱷᱚ ᱠᱚ ᱦᱩᱭᱮᱱᱟ, ᱱᱚᱛᱮ ᱠᱚ ᱫᱟᱹᱲ ᱠᱮᱫᱟ, ᱛᱟᱯᱟᱢ ᱱᱟᱠᱚ ᱯᱟᱠᱤᱥᱛᱟᱱ ᱥᱟᱞᱟᱜ 71 ᱨᱮᱱᱟᱜ᱾ ᱛᱚ ᱩᱱ ᱥᱚᱢᱚᱭ ᱵᱟᱝᱞᱟ ᱵᱷᱟᱥᱟ ᱵᱷᱟᱥᱤ ᱨᱮᱱᱟᱜ ᱟᱱᱫᱳᱞᱚᱱ ᱢᱟᱫᱽᱫᱷᱚᱢ ᱛᱮ ᱱᱩᱠᱩ ᱠᱚ ᱛᱟᱞᱟᱨᱮ ᱵᱟᱝᱞᱟᱫᱮᱥ ᱠᱚ ᱥᱟᱹᱫᱷᱤᱱ ᱞᱮᱫ ᱛᱟᱦᱮᱸᱫ᱾ ᱠᱷᱟᱱ ᱵᱟᱝᱞᱟᱫᱮᱥ ᱵᱷᱤᱛᱨᱤ ᱨᱮᱜᱮ ᱱᱩᱠᱩ ᱩᱨᱫᱩ ᱥᱟᱯᱳর্ᱴᱟᱨ ᱵᱟᱞᱟ, ᱯᱟᱠᱤᱥᱛᱟᱱ ᱵᱟᱞᱟ ᱦᱚᱸᱠᱚ ᱛᱟᱦᱮᱸ ᱞᱮᱱᱟ᱾ ᱛᱟᱦᱮᱸ ᱞᱮᱱᱟ ᱠᱚ ᱥᱮ ᱵᱟᱝ? ᱛᱟᱦᱮᱸ ᱞᱮᱱᱟ ᱠᱚ᱾ ᱮᱵᱟᱨ ᱠᱚᱴᱳᱨᱯᱚᱱᱛᱷᱤ ᱠᱚ ᱛᱟᱦᱮᱸ ᱞᱮᱱᱟ᱾ ᱮᱵᱟᱨ ᱱᱩᱠᱩ ᱧᱮᱞ ᱯᱮ, ᱱᱚᱜᱼᱚᱭ 2024 ᱨᱮ ᱱᱩᱠᱩ ᱨᱤᱡᱟᱨᱵᱷᱮᱥᱚᱱ, ᱨᱤᱡᱟᱨᱵᱷ ᱥᱤᱴ ᱧᱩᱛᱩᱢ ᱧᱩᱢ ᱠᱟᱛᱮ ᱟᱱᱫᱳᱞᱚᱱ ᱠᱚ ᱟᱱᱫᱳᱞᱚᱱ ᱠᱮᱫᱟ, ᱟᱱᱫᱳᱞᱚᱱ ᱠᱚ ᱟᱱᱫᱳᱞᱚᱱ ᱠᱮᱫᱟ, ᱯᱩᱨᱟᱹ ᱥᱚᱨᱠᱟᱨ ᱠᱚ ᱵᱚᱫᱚᱞ ᱜᱚᱫ ᱠᱮᱫᱟ, ᱵᱤᱱᱟᱹ ᱵᱷᱳᱴ ᱨᱮᱠᱚ ᱵᱚᱫᱚᱞ ᱜᱚᱫ ᱠᱮᱫᱟ᱾ ᱟᱨ ᱱᱚᱣᱟ ᱫᱚ ᱢᱤᱫ ᱫᱤᱱ ᱨᱮᱱᱟᱜ ᱠᱩᱠᱢᱩ ᱫᱚ ᱵᱟᱝ ᱠᱟᱱᱟ᱾ ᱱᱚᱣᱟ ᱫᱚ ᱚᱠᱟ ᱦᱤᱞᱳᱜ ᱠᱷᱚᱱ ᱩᱱᱠᱩ ᱠᱚ ᱦᱟᱨᱟᱣᱱᱟ ᱠᱚᱴᱳᱨᱯᱚᱱᱛᱷᱤ, ᱩᱱ ᱦᱤᱞᱳᱜ ᱠᱷᱚᱱ ᱨᱮᱱᱟᱜ ᱠᱩᱠᱢᱩ ᱠᱟᱱ ᱛᱟᱠᱚᱣᱟ ᱡᱮ ᱱᱚᱣᱟ ᱪᱮᱫ ᱞᱮᱠᱟ ᱨᱮᱵᱚᱱ ᱜᱩᱞᱟᱢ, ᱪᱮᱫ ᱞᱮᱠᱟ ᱵᱚᱱ ᱜᱨᱟᱥ ᱫᱟᱲᱮᱭᱟᱜᱼᱟ, ᱪᱮᱫ ᱞᱮᱠᱟ᱾ ᱟᱨ ᱱᱩᱠᱩ ᱯᱩᱨᱟᱹ, ᱱᱩᱠᱩ ᱠᱚᱴᱳᱨᱯᱚᱱᱛᱷᱤ ᱠᱚᱫᱚ ᱯᱩᱨᱟᱹ ᱟᱠᱚ ᱠᱚᱢᱭᱩᱱᱤᱴᱤ ᱛᱟᱞᱟᱨᱮ ᱡᱟᱦᱟᱸ ᱛᱤᱱᱟᱹᱜ ᱯᱨᱚᱥᱟᱥᱚᱱ ᱞᱮᱵᱮᱞ ᱨᱮ ᱢᱮᱱᱟᱜ ᱠᱚᱣᱟ, ᱥᱮᱱᱟ ᱠᱚ ᱛᱟᱞᱟᱨᱮ ᱢᱮᱱᱟᱜ ᱠᱚᱣᱟ, ᱟᱛᱳ ᱞᱮᱵᱮᱞ ᱨᱮ ᱛᱟᱞᱟ ᱢᱮᱱᱟᱜᱼᱟ, ᱯᱩᱨᱟᱹ ᱚᱱᱟ ᱫᱚ ᱮᱠᱫᱚᱢ ᱟᱛᱳ ᱞᱮᱵᱮᱞ ᱫᱷᱟᱹᱵᱤᱡ ᱚᱱᱟ ᱟᱠᱚᱣᱟᱜ ᱢᱮᱥᱮᱡᱽ ᱟᱠᱚ ᱠᱚ ᱥᱮᱴᱮᱨ᱾ ᱯᱩᱨᱟᱹ ᱟᱛᱳ ᱞᱮᱵᱮᱞ ᱫᱷᱟᱹᱵᱤᱡ ᱱᱚᱣᱟ ᱫᱚᱠᱚ ᱵᱩᱡᱷᱟᱹᱣ ᱦᱚᱪᱚ ᱠᱮᱫ ᱠᱚᱣᱟ᱾ ᱟᱨ ᱚᱱᱟ ᱠᱚ ᱵᱩᱡᱷᱟᱹᱣ ᱦᱚᱪᱚ ᱠᱮᱫ ᱠᱚ ᱠᱷᱟᱹᱛᱤᱨ ᱛᱮᱜᱮ ᱚᱱᱟ ᱟᱱᱫᱳᱞᱚᱱ ᱫᱚ ᱩᱱᱠᱩ ᱴᱷᱮᱱ ᱫᱚ ᱥᱟᱠᱥᱮᱥ᱾ ᱥᱟᱠᱥᱮᱥ ᱮᱱᱟ ᱥᱮ ᱵᱟᱝ? ᱥᱟᱠᱥᱮᱥ ᱮᱱᱟ᱾ ᱥᱚᱨᱠᱟᱨ ᱠᱚ ᱵᱚᱫᱚᱞ ᱜᱚᱫ ᱠᱮᱫᱮᱭᱟ, ᱥᱮᱠ ᱦᱟᱥᱤᱱᱟ ᱥᱚᱨᱠᱟᱨ ᱠᱚ ᱦᱟᱴᱟᱣ ᱜᱚᱫ ᱠᱮᱫᱮᱭᱟ᱾ ᱛᱚ ᱚᱱᱠᱟ ᱜᱮ ᱟᱵᱚ ᱠᱚ ᱛᱟᱞᱟᱨᱮ ᱯᱟᱹᱨᱥᱤ ᱡᱤᱛᱠᱟᱹᱨ ᱡᱤᱣᱮᱫ ᱵᱚᱸᱜᱟ ᱥᱟᱞᱠᱷᱟᱱ ᱢᱩᱨᱢᱩᱣᱟᱜ ᱩᱭᱦᱟᱹᱨ, ᱡᱮᱭᱥᱮ ᱥᱤᱫᱩ ᱢᱩᱨᱢᱩ ᱛᱟᱹᱠᱤᱱ ᱟᱵᱚ ᱠᱚ ᱛᱟᱞᱟ ᱨᱮᱠᱤᱱ ᱩᱭᱦᱟᱹᱨ ᱞᱮᱫ ᱛᱟᱦᱮᱸᱱᱟ, ᱥᱤᱫᱩ ᱢᱩᱨᱢᱩ ᱛᱟᱹᱠᱤᱱ ᱟᱵᱚ ᱠᱚ ᱞᱟᱹᱜᱤᱫ ᱡᱤᱣᱤ ᱠᱤᱱ ᱟᱞᱟᱭ ᱞᱮᱫ ᱛᱟᱦᱮᱸᱱᱟ᱾ ᱱᱚᱣᱟ ᱫᱚ ᱢᱤᱫ ᱫᱤᱱ ᱨᱮᱱᱟᱜ ᱞᱟᱹᱲᱦᱟᱹᱭ ᱫᱚ ᱵᱟᱝ ᱛᱟᱦᱮᱸ ᱠᱟᱱᱟ᱾ ᱦᱮᱸ᱾ 1600 ᱥᱟᱞ ᱢᱟᱲᱟᱝ ᱵᱨᱤᱴᱤᱥ ᱠᱚ ᱵᱚᱞᱚᱭᱮᱱᱟ, ᱯᱨᱟᱭ 200 ᱥᱟᱞ ᱠᱚ ᱜᱩᱞᱟᱢ ᱠᱮᱫᱟ᱾ 200 ᱥᱟᱞ ᱠᱚ ᱜᱩᱞᱟᱢ ᱠᱮᱫᱟ ᱵᱷᱟᱨᱚᱛ ᱫᱤᱥᱚᱢ᱾ ᱦᱮᱸ, 500-600 ᱥᱟᱞ᱾ ᱟᱨ 200 ᱥᱟᱞ ᱜᱩᱞᱟᱢ ᱠᱮ ᱵᱟᱫ ᱥᱤᱫᱩ ᱢᱩᱨᱢᱩ ᱛᱟᱹᱠᱤᱱᱟᱜ ᱱᱮᱛᱨᱤᱛᱵ ᱛᱮ ᱥᱮ ᱟᱵᱚ ᱥᱟᱱᱛᱟᱞ ᱛᱤᱞᱠᱟᱹ ᱢᱩᱨᱢᱩ ᱢᱟᱲᱟᱝ ᱯᱷᱟᱨᱥᱴ ᱯᱷᱨᱤᱰᱚᱢ ᱯᱷᱟᱭᱴᱟᱨ 1784, ᱛᱟᱨᱯᱚᱨ ᱛᱮ ᱦᱮᱡ ᱮᱱᱟ ᱥᱤᱫᱩ ᱢᱩᱨᱢᱩ ᱛᱟᱹᱠᱤᱱ, 1855, ᱢᱟᱱᱮ 1855 ᱨᱮᱫᱚ ᱡᱚᱛᱚ ᱠᱷᱚᱱ ᱵᱷᱟᱨᱚᱛ ᱫᱤᱥᱚᱢ ᱨᱮ ᱡᱩᱫᱤ ᱵᱤᱫᱽᱨᱳᱦᱚ, ᱢᱟᱨᱟᱝ ᱵᱤᱫᱽᱨᱳᱦᱚ ᱦᱩᱭ ᱠᱟᱱ ᱠᱷᱟᱱ, ᱚᱱᱟ ᱫᱚ ᱦᱩᱭᱩᱜ ᱠᱟᱱᱟ ᱥᱟᱱᱛᱟᱞ ᱵᱤᱫᱽᱨᱳᱦᱚ᱾ ᱟᱨ ᱡᱤᱣᱤ ᱦᱚᱸ ᱡᱩᱫᱤ ᱚᱱᱟ ᱵᱤᱫᱽᱨᱳᱦᱚ ᱨᱮ ᱡᱩᱫᱤ ᱠᱚ ᱟᱞᱟᱭ ᱟᱠᱟᱫᱼᱟ, ᱮᱱᱠᱷᱟᱱ ᱚᱱᱟ ᱵᱷᱟᱨᱚᱛ ᱫᱤᱥᱚᱢ ᱨᱮ ᱥᱟᱹᱫᱷᱤᱱ ᱞᱟᱹᱜᱤᱫ ᱛᱮ ᱡᱚᱛᱚ ᱠᱷᱚᱱ ᱵᱟᱹᱲᱛᱤ ᱫᱚ ᱦᱩᱭᱩᱜ ᱠᱟᱱᱟ ᱥᱟᱱᱛᱟᱞ᱾ 50,000 ᱠᱷᱚᱱ ᱵᱟᱹᱲᱛᱤ ᱟᱵᱚᱨᱮᱱ ᱟᱹᱫᱤᱵᱟᱹᱥᱤ ᱥᱟᱱᱛᱟᱞ ᱡᱤᱣᱤ ᱠᱚ ᱟᱞᱟᱭ ᱠᱮᱫᱟ᱾ ᱟᱨ ᱱᱚᱣᱟ ᱦᱚᱸ ᱢᱤᱫ ᱫᱤᱱ ᱨᱮᱫᱚ ᱵᱟᱝ ᱦᱩᱭ ᱟᱠᱟᱱᱟ᱾ ᱛᱤᱱᱟᱹᱜ ᱠᱚ ᱫᱩᱲᱩᱵ ᱞᱮᱱᱟ, ᱛᱤᱱᱟᱹᱜ ᱢᱟᱹᱡᱷᱤ ᱠᱚᱠᱚ ᱫᱩᱲᱩᱵ ᱞᱮᱱᱟ, ᱜᱟᱹᱵᱨᱩ ᱢᱟᱹᱡᱷᱤ, ᱥᱟᱢ ᱯᱟᱨᱜᱟᱱᱟ, ᱮᱢᱟᱱ ᱛᱮᱢᱟᱱ᱾ ᱵᱟᱝ ᱢᱟᱠᱚ ᱞᱟᱹᱭᱟ, ᱵᱷᱚᱜᱽᱱᱟᱰᱤ ᱨᱮᱱᱟᱜ ᱪᱷᱮᱛᱨᱤ ᱰᱩᱵᱩ ᱨᱮ ᱫᱩᱲᱩᱵ ᱫᱩᱲᱩᱵ ᱛᱮ ᱵᱟᱝ ᱢᱟᱠᱚ ᱫᱩᱲᱩᱵ ᱜᱟᱰᱟ ᱞᱮᱫᱟ ᱢᱚᱬᱮ ᱢᱚᱠᱟ, ᱪᱮᱫ ᱞᱮᱠᱟ ᱠᱚ ᱫᱩᱲᱩᱵ ᱞᱮᱱᱟ? ᱛᱟᱦᱞᱮ ᱢᱤᱫ ᱫᱤᱱ ᱨᱮᱫᱚ ᱢᱚᱬᱮ ᱢᱚᱠᱟ ᱫᱚ ᱵᱟᱢ ᱫᱩᱲᱩᱵ ᱜᱟᱰᱟ ᱫᱟᱲᱮᱭᱟᱜᱼᱟ᱾ ᱜᱟᱰᱟ ᱫᱟᱲᱮᱭᱟᱜᱼᱟ? ᱵᱟᱢ ᱜᱟᱰᱟ ᱫᱟᱲᱮᱭᱟᱜᱼᱟ᱾ ᱛᱟᱦᱞᱮ ᱛᱤᱱᱟᱹᱜ ᱫᱤᱱ ᱠᱚ ᱫᱩᱲᱩᱵ ᱞᱮᱱᱛᱮ ᱚᱱᱟ ᱠᱚ ᱜᱟᱰᱟ ᱫᱟᱲᱮᱭᱟᱫᱟ? ᱦᱮᱸ ᱥᱮ ᱵᱟᱝ? ᱛᱟᱦᱞᱮ ᱚᱱᱠᱟ ᱜᱮ ᱩᱱᱠᱩᱣᱟᱜ ᱡᱟᱦᱟᱸ ᱠᱩᱠᱢᱩ ᱛᱟᱦᱮᱸ ᱠᱟᱱᱟ ᱡᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱟᱨ ᱚᱱᱟ ᱞᱟᱹᱜᱤᱫ ᱛᱟᱯᱟᱢ, ᱜᱚᱡ ᱨᱮᱠᱚ ᱜᱚᱡ ᱩᱛᱟᱹᱨ ᱮᱱᱟ᱾ ᱢᱟᱭᱟᱢ ᱵᱚᱫᱚᱞ ᱢᱟᱭᱟᱢ ᱠᱚ ᱮᱢᱟ ᱵᱚᱱᱟ, ᱡᱤᱣᱤ ᱵᱚᱫᱚᱞ ᱡᱤᱣᱤ ᱠᱚ ᱮᱢᱟ ᱵᱚᱱᱟ᱾ ᱟᱨ ᱚᱱᱟ ᱡᱤᱣᱤ ᱛᱮ ᱚᱞ ᱮᱱᱟ ᱠᱟᱹᱱᱩᱱ ᱨᱮᱱᱟᱜ ᱠᱟᱛᱷᱟ᱾ ᱫᱷᱟᱹᱨᱛᱤ ᱨᱮ ᱚᱱᱠᱟᱱᱟᱜ ᱤᱛᱤᱦᱟᱥ ᱫᱚ ᱵᱟᱹᱱᱩᱜᱼᱟ ᱡᱟᱦᱟᱸ ᱫᱚ ᱢᱟᱭᱟᱢ ᱟᱞᱟ ᱠᱟᱛᱮ ᱫᱤᱥᱚᱢ ᱠᱚ ᱦᱟᱹᱴᱤᱧᱟ, ᱫᱤᱥᱚᱢ ᱠᱚ ᱵᱷᱮᱜᱟᱨᱟ, ᱥᱮ ᱫᱤᱥᱚᱢ ᱠᱚ ᱵᱷᱮᱜᱟᱨ ᱟᱠᱟᱫᱟ᱾ ᱟᱨ ᱚᱱᱟ ᱤᱛᱤᱦᱟᱥ ᱫᱚ ᱟᱵᱚ ᱴᱷᱮᱱ ᱢᱮᱱᱟᱜᱼᱟ ᱡᱮ ᱥᱤᱫᱩ ᱢᱩᱨᱢᱩ ᱛᱟᱹᱠᱤᱱᱟᱜ ᱱᱮᱛᱨᱤᱛᱵ ᱛᱮ ᱥᱟᱱᱛᱟᱲ ᱯᱟᱨᱜᱟᱱᱟ ᱠᱟᱹᱱᱩᱱ ᱵᱮᱱᱟᱣ ᱮᱱᱟ ᱟᱨ ᱥᱟᱱᱛᱟᱲ ᱯᱟᱨᱜᱟᱱᱟ ᱫᱤᱥᱚᱢ ᱦᱚᱸᱵᱚᱱ ᱧᱟᱢ ᱠᱮᱫᱟ᱾ ᱠᱚᱢ ᱥᱚᱢ ᱤᱛᱤᱦᱟᱥ ᱨᱮᱱᱟᱜ ᱵᱤᱥᱚᱭ ᱫᱚ ᱵᱟᱝ ᱠᱟᱱᱟ᱾ ᱛᱚ ᱱᱚᱣᱟ ᱨᱮᱱᱟᱜ ᱞᱟᱹᱲᱦᱟᱹᱭ ᱦᱚᱸ ᱢᱤᱫ ᱫᱤᱱ ᱨᱮᱫᱚ ᱵᱟᱭ ᱵᱮᱱᱟᱣ ᱟᱠᱟᱱᱟ᱾ ᱱᱚᱣᱟ ᱨᱮᱱᱟᱜ ᱞᱟᱹᱲᱦᱟᱹᱭ ᱟᱹᱰᱤ ᱵᱤᱪᱟᱹᱨ ᱟᱪᱟᱨ ᱠᱟᱛᱮ, ᱟᱹᱰᱤ ᱧᱮᱞ ᱠᱟᱛᱮ, ᱟᱵᱚ ᱠᱚ ᱵᱩᱡᱷᱟᱹᱣ ᱠᱟᱛᱮ ᱯᱟᱹᱛᱭᱟᱹᱣ ᱥᱮᱴᱮᱨᱟᱫ ᱠᱚᱣᱟ ᱡᱮ ᱥᱟᱹᱨᱤᱱᱟᱜ ᱜᱮ ᱵᱨᱤᱴᱤᱥ ᱫᱚ ᱟᱵᱚ ᱠᱚ ᱛᱟᱞᱟᱨᱮ ᱟᱹᱰᱤ ᱢᱟᱨᱟᱝ ᱨᱚᱰᱚᱡ ᱠᱚᱪᱞᱚᱱ, ᱚᱱᱱᱟᱭ ᱚᱛᱛᱟᱪᱟᱨ ᱠᱚ ᱠᱚᱨᱟᱣ ᱮᱫᱟ ᱟᱵᱚᱨᱮᱱ ᱠᱩᱲᱤ ᱜᱤᱫᱽᱨᱟᱹ ᱪᱮᱛᱟᱱ ᱨᱮ, ᱥᱟᱱᱟᱢᱟᱜ ᱠᱷᱮᱛ ᱠᱷᱟᱹᱨᱟᱹᱭ ᱥᱤᱢ ᱢᱮᱨᱚᱢ ᱪᱮᱛᱟᱱ ᱨᱮ, ᱟᱨ ᱚᱸᱰᱮᱱ ᱠᱚ ᱡᱟᱦᱟᱸ ᱢᱚᱦᱟᱡᱚᱱ, ᱮᱱᱠᱷᱟᱱ ᱱᱚᱣᱟ ᱠᱚ ᱵᱤᱨᱳᱫᱷ ᱨᱮ ᱟᱵᱚ ᱛᱤᱸᱜᱩ ᱠᱮᱴᱮᱡᱚᱜ ᱦᱩᱭᱩᱜ ᱛᱟᱵᱚᱱᱟ᱾ ᱟᱨ ᱛᱤᱸᱜᱩ ᱠᱮᱴᱮᱡ ᱠᱟᱛᱮ ᱟᱵᱚ ᱩᱱᱠᱩ ᱥᱟᱞᱟᱜ ᱛᱮ ᱛᱟᱯᱟᱢ ᱦᱩᱭᱩᱜ ᱛᱟᱵᱚᱱᱟ, ᱛᱚᱵᱮ ᱟᱹᱱᱤᱡ ᱱᱤᱭᱟᱹ ᱡᱤᱛᱠᱟᱹᱨ ᱵᱚᱱ᱾ ᱟᱨ ᱠᱚ ᱡᱤᱛᱠᱟᱹᱨ ᱟᱵᱚᱱᱟ᱾ 22 ᱰᱤᱥᱮᱢᱵᱚᱨ 1855 ᱥᱟᱞ ᱨᱮ ᱥᱟᱱᱛᱟᱲ ᱯᱟᱨᱜᱟᱱᱟ ᱫᱤᱥᱚᱢ ᱵᱚᱱ ᱧᱟᱢ᱾ ᱛᱚ ᱚᱱᱠᱟ ᱜᱮ ᱟᱵᱚ ᱯᱟᱹᱨᱥᱤ ᱡᱤᱛᱠᱟᱹᱨ ᱨᱮ ᱥᱟᱞᱠᱷᱟᱱ ᱢᱩᱨᱢᱩᱣᱟᱜ ᱤᱛᱤᱦᱟᱥ ᱥᱮ ᱱᱩᱭ ᱠᱟᱹᱴᱤᱡ ᱵᱚᱱ ᱵᱟᱰᱟᱭ ᱧᱚᱜ ᱠᱟᱭ ᱞᱟᱹᱜᱤᱫ ᱟᱵᱚᱨᱮᱱ ᱜᱚᱢᱠᱮ᱾ 1980 ᱥᱟᱞ ᱠᱷᱚᱱ ᱱᱤᱛ ᱫᱷᱟᱹᱵᱤᱡ ᱦᱚᱸ ᱢᱤᱫ ᱞᱮᱛᱟᱲ ᱜᱮ ᱟᱵᱚᱣᱟᱜ ᱥᱚᱢᱟᱡᱽ ᱞᱟᱹᱜᱤᱫ ᱛᱮ ᱯᱩᱨᱟᱹ ᱟᱛᱛᱚ ᱵᱚᱞᱤᱫᱟᱱ ᱥᱩᱫᱷᱟᱹᱭ ᱮᱢ ᱩᱛᱟᱹᱨ ᱮᱫᱟ᱾ ᱟᱨᱮ ᱡᱤᱛᱠᱟᱹᱨ, ᱟᱨᱮ ᱡᱤᱛᱠᱟᱹᱨᱟᱜ ᱵᱚᱱᱟ᱾ ᱪᱮᱫ ᱮ ᱡᱤᱛᱠᱟᱹᱨᱟᱜ ᱵᱚᱱᱟ? 22 ᱰᱤᱥᱮᱢᱵᱚᱨ 2003 ᱨᱮ ᱥᱟᱱᱛᱟᱞᱤ ᱵᱷᱟᱥᱟ ᱟᱵᱚ ᱡᱤᱛᱠᱟᱹᱨ᱾ 22 ᱰᱤᱥᱮᱢᱵᱚᱨ 2003 ᱨᱮ ᱥᱟᱱᱛᱟᱞᱤ ᱵᱷᱟᱥᱟ ᱟᱵᱚ ᱡᱤᱛᱠᱟᱹᱨᱟᱜ ᱵᱚᱱᱟ᱾ ᱟᱫᱚ ᱟᱵᱚ ᱵᱚᱱ ᱩᱭᱦᱟᱹᱨ ᱢᱟ, ᱦᱟᱥᱟ ᱟᱨ ᱵᱷᱟᱥᱟ ᱫᱚ ᱥᱚᱨᱚᱜᱽᱯᱩᱨᱤ ᱠᱷᱚᱱ ᱦᱚᱸ ᱞᱟᱹᱴᱩᱣᱟ᱾ ᱱᱚᱣᱟ ᱫᱚ ᱪᱷᱟᱹᱛᱤᱠ ᱠᱚ ᱵᱟᱰᱟᱭᱟ᱾ ᱢᱮᱱᱠᱷᱟᱱ ᱟᱵᱚ ᱦᱩᱱᱟᱹᱝ ᱱᱚᱣᱟ ᱪᱮᱛᱟᱱ ᱨᱮ ᱠᱳᱭ ᱫᱟᱭᱟ, ᱫᱩᱞᱟᱹᱲ, ᱫᱚᱨᱚᱫ, ᱜᱚᱨᱚᱡᱽ ᱵᱟᱹᱱᱩᱜ ᱠᱷᱟᱹᱛᱤᱨ ᱛᱮ, ᱱᱚᱣᱟ ᱪᱮᱛᱟᱱ ᱨᱮᱱᱟᱜ ᱩᱱᱟᱹᱜ ᱫᱩᱞᱟᱹᱲ ᱵᱟᱝ ᱠᱷᱟᱹᱛᱤᱨ ᱛᱮ ᱟᱵᱚᱣᱟᱜ ᱵᱷᱟᱥᱟ ᱨᱮᱱᱟᱜ ᱫᱩᱞᱟᱹᱲ ᱦᱚᱸ ᱵᱟᱵᱚᱱ ᱵᱩᱡᱽ ᱫᱟᱲᱮᱭᱟᱜᱼᱟ᱾ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱱᱚᱣᱟ ᱜᱮ ᱦᱩᱱᱟᱹᱝ ᱫᱤᱠᱩ ᱠᱚ ᱛᱟᱞᱟᱨᱮ ᱡᱩᱫᱤ ᱱᱚᱝᱠᱟ ᱯᱟᱹᱨᱥᱤ ᱡᱤᱛᱠᱟᱹᱨ ᱨᱮ ᱡᱩᱣᱟᱹᱱ ᱵᱚᱸᱜᱟ ᱥᱟᱞᱠᱷᱟᱱ ᱢᱩᱨᱢᱩᱭ ᱡᱟᱱᱟᱢ ᱠᱚᱜᱼᱟ ᱟᱨ ᱱᱚᱝᱠᱟ ᱡᱩᱫᱤ ᱠᱟᱹᱢᱤ ᱤᱫᱤ ᱠᱮᱭᱟ, ᱫᱤᱠᱩ ᱛᱤᱱᱟᱹᱜ ᱪᱩᱲᱟᱹ ᱨᱮ ᱪᱚ ᱠᱚ ᱥᱮᱴᱮᱨ ᱠᱮᱭᱟ᱾ ᱟᱨᱚ ᱢᱟᱱᱚᱛ ᱴᱟᱠᱟ ᱠᱚ ᱮᱢ ᱦᱚᱴᱚ ᱠᱮᱭᱟ᱾ ᱟᱵᱚ ᱡᱤᱣᱮᱫ ᱵᱚᱸᱜᱟ ᱵᱚᱱ ᱢᱮᱛᱟᱭ ᱠᱟᱱᱟ, ᱡᱮᱭᱥᱮ ᱱᱤᱛᱚᱜ ᱟᱵᱚ ᱵᱚᱱ ᱡᱤᱣᱮᱫ ᱵᱚᱸᱜᱟ ᱩᱯᱟᱫᱷᱤ ᱵᱚᱱ ᱢᱮᱛᱟᱭ ᱠᱟᱱᱟ, ᱡᱮ ᱵᱚᱸᱜᱟ ᱞᱮᱠᱟᱭ ᱠᱟᱹᱢᱤ ᱟᱠᱟᱫᱟ, ᱟᱨ ᱚᱱᱟ ᱞᱟᱹᱜᱤᱫ ᱛᱮ ᱵᱚᱸᱜᱟ ᱠᱟᱱ ᱛᱟᱵᱚᱱ ᱜᱮᱭᱟ ᱟᱵᱚ ᱴᱷᱮᱱ ᱫᱚ᱾ ᱠᱷᱟᱱ ᱵᱚᱸᱜᱟ ᱱᱚᱣᱟ ᱡᱩᱫᱤ ᱢᱩᱥᱞᱤᱢ ᱠᱚ ᱛᱟᱞᱟᱨᱮ ᱛᱟᱦᱮᱸ ᱠᱚᱜᱼᱟ, ᱛᱩᱲᱩᱠ ᱠᱚ ᱛᱟᱞᱟᱨᱮ ᱛᱟᱦᱮᱸ ᱠᱚᱜᱼᱟ, ᱞᱟᱹᱭᱟ ᱯᱮᱭᱟ ᱮᱠᱫᱚᱢ ᱫᱤᱱᱟᱹᱢ ᱜᱮ ᱩᱱᱤᱭᱟᱜ ᱯᱚᱨᱤᱵᱟᱨ ᱫᱤᱱᱟᱹᱢ ᱜᱮ ᱚᱱᱟ ᱥᱛᱷᱚᱞ ᱨᱮ ᱪᱟᱞᱟᱣ ᱠᱟᱛᱮ ᱜᱟᱹᱰᱤ ᱜᱷᱚᱲᱟ ᱦᱟᱱᱟ ᱱᱚᱣᱟ ᱪᱟᱞᱟᱣ ᱠᱟᱛᱮ ᱟᱨᱚᱵ ᱟᱨᱚᱵ ᱴᱟᱠᱟ ᱠᱚ ᱫᱟᱱ ᱫᱚ, ᱡᱮ ᱱᱩᱭ ᱫᱚ ᱵᱚᱸᱜᱟ ᱠᱟᱱᱟ᱾ ᱢᱮᱱᱠᱷᱟᱱ ᱱᱤᱦᱟᱹᱛ ᱟᱵᱚ ᱠᱚ ᱛᱟᱞᱟᱨᱮ ᱫᱩᱞᱟᱹᱲ ᱵᱟᱹᱱᱩᱜ ᱠᱷᱟᱹᱛᱤᱨ ᱛᱮ ᱟᱵᱚ ᱠᱚ ᱛᱟᱞᱟᱨᱮ ᱚᱱᱟ ᱨᱮᱱᱟᱜ ᱚᱨᱡᱚ ᱥᱮ ᱡᱚᱥ ᱟᱵᱚ ᱵᱟᱵᱚᱱ ᱧᱮᱞ ᱦᱚᱪᱚ ᱫᱟᱲᱮᱭᱟᱜᱼᱟ᱾ ᱴᱷᱤᱠ ᱟᱪᱷᱮ᱾ ᱟᱵᱚ ᱯᱟᱹᱨᱥᱤ ᱡᱤᱛᱠᱟᱹᱨ ᱨᱮ ᱡᱤᱣᱮᱫ ᱵᱚᱸᱜᱟ ᱥᱟᱞᱠᱷᱟᱱ ᱢᱩᱨᱢᱩ ᱥᱟᱱᱛᱟᱲᱤ ᱵᱷᱟᱥᱟ ᱥᱟᱞᱟᱜ ᱛᱮ ᱛᱤᱱᱟᱹᱜ ᱜᱟᱱ ᱡᱤᱱᱤᱥᱮ ᱡᱤᱛᱠᱟᱹᱨ ᱠᱟᱜ᱾ ᱢᱮᱱᱠᱷᱟᱱ ᱱᱤᱛᱚᱜ ᱟᱵᱚ ᱠᱚ ᱛᱟᱞᱟ ᱨᱮᱵᱚᱱ ᱧᱮᱞ ᱢᱟ ᱡᱮ ᱱᱩᱱᱟᱹᱜ ᱜᱟᱱ ᱥᱚᱝᱜᱚᱴᱷᱚᱱ ᱢᱮᱱᱟᱜᱼᱟ, ᱮᱢᱮᱞᱮ, ᱮᱢᱯᱤ, ᱯᱚᱧᱪᱟᱭᱮᱛ ᱯᱨᱚᱫᱷᱟᱱ, ᱟᱹᱰᱤᱜᱟᱱ ᱢᱮᱱᱟᱜ ᱠᱚᱣᱟ᱾ ᱢᱩᱠᱠᱷᱚᱢᱚᱱᱛᱨᱤ ᱵᱟᱨᱭᱟ ᱵᱚᱱ ᱧᱟᱢ ᱠᱮᱫ ᱠᱤᱱᱟ, ᱨᱟᱥᱴᱨᱚᱯᱚᱛᱤ ᱫᱨᱚᱯᱚᱫᱤ ᱢᱩᱨᱢᱩ ᱵᱚᱱ ᱧᱟᱢ ᱠᱮᱫ ᱠᱤᱱᱟ᱾ ᱟᱹᱰᱤᱜᱟᱱ ᱥᱚᱝᱜᱚᱴᱷᱚᱱ ᱢᱮᱱᱟᱜᱼᱟ᱾ ᱢᱤᱫᱴᱮᱡ ᱜᱟᱱ ᱚᱱᱠᱟᱱ ᱯᱨᱚᱢᱟᱱ ᱠᱚ ᱩᱫᱩᱜ ᱢᱟ, ᱢᱤᱫᱴᱮᱡ ᱜᱟᱱ ᱚᱱᱠᱟᱱ ᱯᱨᱚᱢᱟᱱ ᱠᱚ ᱩᱫᱩᱜ ᱢᱟ ᱡᱮ ᱟᱞᱮ ᱫᱚ ᱱᱚᱣᱟ ᱞᱮ ᱡᱤᱛᱠᱟᱹᱨ ᱟᱠᱟᱱᱟ᱾ ᱢᱮᱱᱟᱜᱼᱟ? ᱢᱮᱱᱟᱜᱼᱟ? ᱢᱚᱱᱛᱨᱤ ᱢᱮᱱᱟᱜ ᱠᱚ ᱛᱟᱵᱚᱱᱟ, MLA ᱢᱮᱱᱟᱜ ᱠᱚ ᱛᱟᱵᱚᱱᱟ, MP ᱢᱮᱱᱟᱜ ᱠᱚ ᱛᱟᱵᱚᱱᱟ, ᱢᱩᱠᱠᱷᱚᱢᱚᱱᱛᱨᱤ ᱢᱮᱱᱟᱜ ᱠᱚ ᱛᱟᱵᱚᱱᱟ, ᱟᱵᱚ ᱯᱚᱥᱪᱤᱢ ᱵᱚᱝᱜᱚ ᱨᱮ ᱨᱟᱡᱽ ᱨᱮ ᱟᱹᱰᱤ ᱜᱟᱱ ᱵᱚᱱᱚ ᱢᱚᱱᱛᱨᱤ ᱠᱚ ᱦᱮᱡ ᱠᱟᱛᱮ ᱠᱷᱟᱫᱽᱫᱚ ᱡᱚᱢ ᱢᱚᱱᱛᱨᱤ ᱫᱷᱟᱹᱵᱤᱡ ᱢᱮᱱᱟᱜ ᱠᱚᱣᱟ᱾ ᱢᱮᱱᱟᱜ ᱠᱚᱣᱟ ᱥᱮ ᱵᱟᱝ? ᱢᱮᱱᱟᱜ ᱠᱚᱣᱟ᱾ ᱮᱱᱠᱷᱟᱱ ᱱᱩᱱᱟᱹᱜ ᱜᱟᱱ ᱛᱟᱦᱮᱸ ᱠᱟᱛᱮ ᱦᱚᱸ ᱪᱮᱫᱟᱜ ᱟᱵᱚ ᱵᱟᱠᱚ ᱡᱤᱛᱠᱟᱹᱨ ᱫᱟᱲᱮᱭᱟᱵᱚᱱ ᱠᱟᱱᱟ? ᱪᱮᱫᱟᱜ ᱵᱟᱠᱚ ᱡᱤᱛᱠᱟᱹᱨ ᱫᱟᱲᱮᱭᱟᱵᱚᱱ ᱠᱟᱱᱟ? ᱚᱱᱟ ᱨᱮᱱᱟᱜ ᱠᱟᱨᱚᱱ ᱫᱚ ᱪᱮᱫ? ᱚᱱᱟ ᱨᱮᱱᱟᱜ ᱠᱟᱨᱚᱱ ᱫᱚ ᱱᱚᱣᱟ ᱠᱟᱱᱟ ᱡᱮ ᱱᱩᱠᱩᱣᱟᱜ ᱫᱚ ᱥᱚᱢᱟᱡᱽ ᱪᱮᱛᱟᱱ ᱨᱮ ᱠᱳᱭ ᱫᱟᱭᱟ, ᱫᱩᱞᱟᱹᱲ, ᱫᱚᱨᱚᱫ ᱜᱚᱨᱚᱡᱽ ᱵᱟᱹᱱᱩᱜᱼᱟ᱾ ᱡᱩᱫᱤ ᱦᱩᱱᱟᱹᱝ ᱥᱚᱢᱟᱡᱽ ᱛᱟᱞᱟᱨᱮ ᱡᱩᱫᱤ ᱫᱟᱭᱟ, ᱫᱩᱞᱟᱹᱲ, ᱫᱚᱨᱚᱫ ᱜᱚᱨᱚᱡᱽ ᱛᱟᱦᱮᱸ ᱠᱚᱜᱼᱟ, ᱮᱱᱠᱷᱟᱱ ᱥᱚᱢᱟᱡᱽ ᱫᱚ ᱯᱟᱹᱴᱤ ᱫᱚ ᱵᱟᱠᱚ ᱞᱟᱹᱴᱩ ᱠᱮᱭᱟ, ᱥᱚᱢᱟᱡᱽ ᱜᱮᱠᱚ ᱞᱟᱹᱴᱩ ᱠᱮᱭᱟ᱾ ᱦᱮᱸ ᱥᱮ ᱵᱟᱝ? ᱮᱴᱟᱜ ᱯᱟᱨᱴᱤ ᱵᱟᱞᱟ ᱪᱷᱟᱹᱛᱤᱠ ᱡᱟᱹᱛᱤ ᱠᱚ, ᱱᱩᱠᱩ ᱡᱩᱫᱤ ᱟᱠᱚ ᱠᱚ ᱯᱟᱨᱴᱤ, ᱮᱴᱟᱜ ᱮᱴᱟᱜ ᱯᱟᱨᱴᱤ ᱨᱮ ᱢᱮᱱᱟᱜ ᱠᱚᱣᱟ, ᱢᱮᱱᱟᱜ ᱠᱚᱣᱟ ᱥᱮ ᱵᱟᱝ? ᱡᱚᱛᱚ ᱯᱟᱨᱴᱤ ᱨᱮᱜᱮ ᱢᱮᱱᱟᱜ ᱠᱚᱣᱟ᱾ ᱮᱱᱠᱷᱟᱱ ᱡᱚᱛᱚ ᱯᱟᱨᱴᱤ ᱨᱮ ᱛᱟᱦᱮᱱ ᱨᱮᱦᱚᱸᱭ, ᱩᱱᱤ ᱫᱚ ᱥᱚᱢᱟᱡᱽ ᱛᱟᱞᱟᱨᱮ ᱡᱩᱫᱤ ᱦᱟᱢᱞᱟ ᱦᱩᱭᱩᱜᱼᱟ, ᱩᱱ ᱥᱚᱢᱚᱭ ᱫᱚ ᱯᱟᱨᱴᱤ ᱫᱚᱭ ᱫᱮᱭᱟ ᱦᱟᱛᱟᱲ ᱠᱟᱜᱼᱟ᱾ ᱩᱱ ᱥᱚᱢᱚᱭ ᱫᱚᱭ ᱢᱚᱱᱮᱭᱟ ᱥᱚᱢᱟᱡᱽ